ᱥᱚᱝᱜᱚᱴᱷᱚᱱ ᱜᱮ ᱡᱚᱛᱚ ᱠᱚ ᱥᱟᱱᱛᱤ ᱪᱩᱠᱛᱤ ᱨᱮᱠᱚ ᱥᱟᱠᱠᱷᱚᱨ ᱠᱮᱫᱟ, ᱢᱮᱱᱠᱷᱟᱡ ᱟᱹᱫᱤᱵᱟᱹᱥᱤ ᱠᱚᱵᱨᱟ ᱢᱤᱞᱤᱴᱮᱱᱴ ᱨᱮᱱ CNC ᱠᱟᱱᱟᱭ, ᱢᱮᱱᱠᱷᱟᱡ ᱵᱟᱭ ᱥᱩᱦᱤ ᱞᱮᱫᱟ᱾ ᱱᱚᱣᱟ ᱵᱤᱥᱚᱭ ᱛᱮ ᱪᱮᱫ ᱞᱮᱠᱟ ᱦᱩᱭ ᱫᱟᱲᱮ ᱠᱚᱜᱼᱟ? ᱡᱮᱦᱮᱛᱩ ᱪᱟᱞᱟᱣᱮᱱ 15 ᱥᱮᱯᱴᱮᱢᱵᱚᱨ ᱨᱮ ᱚᱠᱟᱴᱟᱜ ᱟᱹᱫᱤᱵᱟᱹᱥᱤ ᱥᱟᱱᱛᱤ ᱪᱩᱠᱛᱤ ᱦᱩᱭᱱᱟ, ᱟᱴᱴᱤ ᱥᱚᱝᱜᱚᱴᱷᱚᱱ ᱛᱟᱞᱟ᱾ ᱱᱤᱭᱟᱹ ᱪᱟᱞᱟᱣᱮᱱ 15 ᱥᱮᱯᱴᱮᱢᱵᱚᱨ, ᱢᱮᱱᱫᱚ 2022 ᱥᱚᱱ 15 ᱥᱮᱯᱴᱮᱢᱵᱚᱨ ᱨᱮ ᱟᱥᱟᱢ ᱨᱮᱱ ᱟᱹᱫᱤᱵᱟᱹᱥᱤ ᱞᱚᱞᱚ ᱦᱟᱛᱟᱝ ᱫᱚᱞ ᱥᱚᱝᱜᱚᱴᱷᱚᱱ ᱢᱚᱬᱮ ᱜᱚᱴᱮᱱ ᱠᱚ ᱛᱟᱦᱮᱸ ᱠᱟᱱᱟ, ᱢᱮᱱᱠᱷᱟᱱ ᱩᱱᱠᱩ ᱥᱟᱶᱛᱮ ᱵᱷᱟᱨᱚᱛ ᱥᱚᱨᱠᱟᱨ, ᱟᱥᱟᱢ ᱥᱚᱨᱠᱟᱨ ᱟᱨ ᱥᱚᱝᱜᱚᱴᱷᱚᱱ ᱛᱨᱤᱯᱟᱠᱠᱷᱤᱠ ᱵᱳᱭᱴᱷᱚᱠ ᱨᱮ ᱥᱟᱱᱛᱤ ᱪᱩᱠᱛᱤ ᱥᱟᱠᱠᱷᱚᱨ ᱦᱩᱭᱮᱱᱟ᱾ ᱢᱮᱱᱠᱷᱟᱱ ᱱᱚᱣᱟ ᱥᱟᱱᱛᱤ ᱪᱩᱠᱛᱤ ᱥᱟᱠᱠᱷᱚᱨ ᱨᱮ ᱟᱹᱫᱤᱵᱟᱹᱥᱤ ᱠᱳᱵᱨᱟ ᱢᱤᱞᱤᱴᱟᱨᱤ ᱚᱯᱷ ᱟᱥᱟᱢ ᱟᱠᱢᱟ ᱥᱚᱝᱜᱚᱴᱷᱚᱱ ᱨᱮᱱ CNC, ᱡᱟᱦᱟᱸᱭ ᱫᱚ ᱟᱨᱢᱤ ᱪᱤᱯ, ᱩᱱᱤ ᱫᱚ ᱥᱟᱱᱛᱤ ᱪᱩᱠᱛᱤ ᱨᱮ ᱵᱟᱭ ᱥᱟᱠᱠᱷᱚᱨ ᱟᱠᱟᱫᱼᱟ᱾ ᱢᱮᱱᱠᱷᱟᱱ ᱪᱮᱫ ᱠᱷᱟᱹᱛᱤᱨ ᱫᱚ ᱵᱟᱭ ᱥᱟᱠᱠᱷᱚᱨ ᱞᱮᱫᱟ ᱟᱨ ᱪᱮᱫᱟᱜ ᱵᱟᱭ ᱦᱮᱡ ᱞᱮᱱᱟ, ᱟᱨ ᱚᱱᱟ ᱤᱫᱤ ᱠᱟᱛᱮ ᱜᱮ ᱛᱮᱦᱮᱧ ᱟᱹᱫᱤᱵᱟᱹᱥᱤ ᱯᱤᱯᱩᱞᱥ ᱟᱨᱢᱤ ᱨᱮᱱ ᱪᱤᱯ ᱡᱟᱦᱟᱸᱭ ᱠᱩᱞᱤ ᱦᱚᱪᱚᱜ ᱠᱟᱱᱟ ᱡᱮ ᱩᱱᱤ ᱵᱟᱭ ᱥᱮᱴᱮᱨ ᱞᱮᱱᱟ, ᱚᱱᱟ ᱠᱷᱟᱹᱛᱤᱨ ᱛᱮ ᱪᱮᱫ ᱮ ᱢᱮᱱᱫᱟ, ᱟᱨ ᱱᱚᱣᱟ ᱥᱟᱱᱛᱤ ᱥᱟᱠᱠᱷᱚᱨ ᱪᱩᱠᱛᱤ ᱨᱮ ᱵᱟᱭ ᱥᱩᱦᱤ ᱞᱮᱫᱟ ᱥᱮ ᱵᱟᱭ ᱥᱮᱴᱮᱨ ᱞᱮᱱᱟ᱾ ᱢᱮᱱᱠᱷᱟᱱ ᱱᱚᱣᱟ ᱤᱫᱤ ᱠᱟᱛᱮ ᱟᱹᱫᱤᱵᱟᱹᱥᱤ ᱯᱤᱯᱩᱞᱥ ᱟᱨᱢᱤ ᱟᱯᱟ ᱨᱮᱱ ᱪᱤᱯ ᱩᱫᱚᱭ ᱠᱤᱥᱠᱩ ᱪᱮᱫ ᱞᱮᱠᱟᱱᱟᱜ ᱠᱟᱛᱷᱟᱭ ᱨᱚᱲ ᱠᱟᱜᱼᱟ, ᱫᱮᱞᱟ ᱵᱚᱱ ᱟᱸᱡᱚᱢ ᱯᱩᱥᱴᱟᱹᱣ ᱞᱮᱜᱮ᱾ ᱥᱤᱜᱱᱮᱴᱚᱨᱤ ᱨᱮ ᱥᱮᱞᱮᱫ ᱫᱟᱲᱮᱭᱟᱜᱼᱟ ᱢᱮᱱᱛᱮ ᱫᱟᱹᱵᱤ ᱞᱮ ᱫᱚᱦᱚ ᱞᱮᱫᱟ᱾ ᱛᱚ ᱚᱱᱟᱨᱮ ᱢᱤᱫ ᱵᱟᱨ ᱯᱚᱞᱤᱴᱤᱠᱮᱞ ᱦᱚᱸ ᱢᱤᱫ ᱵᱟᱨ ᱠᱟᱛᱷᱟ ᱢᱮᱱᱟᱜᱼᱟ, ᱟᱨ ᱟᱭᱢᱟ ᱞᱮᱠᱟᱱᱟᱜ ᱚᱱᱠᱟᱱᱟᱜ ᱢᱤᱫ ᱵᱟᱨ ᱥᱚᱢᱚᱥᱥᱟ ᱠᱚ ᱩᱫᱩᱜ ᱟᱫ ᱞᱮᱭᱟ, ᱚᱱᱟ ᱫᱚ ᱟᱞᱮ ᱞᱮ ᱧᱮᱞ ᱡᱩᱛ ᱮᱫᱟ ᱦᱟᱸᱜ᱾ ᱟᱨ ᱪᱮᱫ ᱞᱮᱠᱟᱛᱮ ᱥᱚᱢᱵᱷᱚᱵᱚᱛᱚ ᱦᱩᱭᱩᱜᱼᱟ, ᱚᱱᱟ ᱱᱟᱦᱟᱜ ᱞᱮ ᱠᱩᱨᱩᱢᱩᱴᱩᱭᱮᱫᱟ ᱢᱮᱱᱛᱮ ᱠᱟᱛᱷᱟ ᱛᱷᱚᱲᱟ ᱜᱟᱱ ᱠᱚ ᱮᱢ ᱫᱚᱦᱚ ᱞᱮᱫᱟ᱾ ᱦᱮᱸ, ᱟᱢ ᱡᱮᱦᱮᱛᱩ ᱟᱹᱫᱤᱵᱟᱹᱥᱤ ᱯᱤᱯᱩᱞᱥ ᱟᱨᱢᱤ ᱨᱮᱱ ᱥᱮᱱᱟᱫᱷᱭᱚᱠᱠᱷᱚ ᱠᱟᱱᱟᱢ, ᱛᱚ ᱟᱴᱴᱤ ᱥᱚᱝᱜᱚᱴᱷᱚᱱ ᱜᱮ ᱡᱚᱛᱚ ᱠᱚ ᱥᱟᱱᱛᱤ ᱪᱩᱠᱛᱤ ᱨᱮᱠᱚ ᱥᱟᱠᱠᱷᱚᱨ ᱠᱮᱫᱟ, ᱢᱮᱱᱠᱷᱟᱡ ᱟᱹᱫᱤᱵᱟᱹᱥᱤ ᱠᱳᱵᱨᱟ ᱢᱤᱞᱤᱴᱮᱱᱴ ᱨᱮᱱ ᱪᱮᱭᱟᱨᱢᱮᱱ ᱱᱤᱛ ᱦᱚᱸ ᱢᱮᱱᱟᱭ ᱜᱮᱭᱟ, ᱠᱤᱱᱛᱩ ᱵᱟᱭ ᱥᱩᱦᱤ ᱞᱮᱫᱟ᱾ ᱪᱮᱭᱟᱨᱢᱮᱱ ᱫᱚ ᱵᱟᱝ, CNC ᱠᱟᱱᱟᱭ, ᱢᱮᱱᱠᱷᱟᱡ ᱵᱟᱭ ᱥᱩᱦᱤ ᱞᱮᱫᱟ᱾ ᱱᱚᱣᱟ ᱵᱤᱥᱚᱭ ᱛᱮ ᱪᱮᱫ ᱞᱮᱠᱟ ᱦᱩᱭ ᱫᱟᱲᱮᱭᱟᱜᱼᱟ? ᱡᱮᱦᱮᱛᱩ ᱪᱟᱞᱟᱣᱮᱱ 15 ᱥᱮᱯᱴᱮᱢᱵᱚᱨ ᱨᱮ ᱚᱠᱟᱴᱟᱜ ᱟᱹᱫᱤᱵᱟᱹᱥᱤ ᱥᱟᱱᱛᱤ ᱪᱩᱠᱛᱤ ᱦᱩᱭᱱᱟ, ᱟᱴᱴᱤ ᱥᱚᱝᱜᱚᱴᱷᱚᱱ ᱛᱟᱞᱟ ᱨᱮ ᱟᱨ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱟᱨ ᱥᱚᱝᱜᱚᱴᱷᱚᱱ ᱛᱟᱞᱟᱨᱮ, ᱱᱚᱣᱟ ᱨᱮ ᱚᱠᱚᱭ ᱢᱤᱫ ᱢᱟᱦᱟᱥᱚᱭᱟᱜ ᱠᱟᱛᱷᱟ ᱱᱤᱛᱚᱜ ᱵᱚᱱ ᱨᱚᱲᱮᱫ ᱠᱟᱱ, ᱱᱩᱭ ᱢᱟᱦᱟᱥᱚᱭᱟᱜ ᱢᱤᱫᱴᱮᱱ ᱥᱚᱢᱚᱥᱥᱟ ᱯᱟᱹᱦᱤᱞ ᱫᱤᱱ ᱠᱚᱨᱮᱱᱟᱜ ᱢᱮᱱᱟᱜ ᱛᱟᱭᱟ᱾ ᱛᱚ ᱚᱱᱟ ᱥᱚᱢᱚᱥᱥᱟ ᱨᱮ ᱛᱮᱦᱮᱧ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱴᱷᱮᱱ ᱟᱞᱮ ᱛᱤᱱᱟᱹᱜ ᱫᱚ ᱟᱴᱴᱤ ᱫᱚᱞ ᱨᱮᱱ ᱞᱮ ᱥᱤᱜᱽᱱᱮᱪᱟᱨ ᱠᱮᱫ ᱢᱤᱫᱴᱮᱱ ᱱᱮᱦᱚᱨ ᱞᱮ ᱥᱟᱢᱟᱝ ᱞᱮᱫᱟ ᱡᱮ ᱟᱞᱮᱨᱮᱱ ᱡᱮᱦᱮᱛᱩ ᱢᱤᱫ ᱵᱚᱭᱦᱟ ᱡᱟᱦᱟᱸ ᱛᱤᱱᱟᱹᱜ ᱛᱮᱦᱮᱧ ᱩᱱᱤ ᱞᱟᱹᱴᱩ ᱥᱮ ᱞᱟᱹᱴᱩ ᱠᱮᱥ ᱢᱮᱱᱟᱜ ᱛᱟᱭ ᱨᱮᱦᱚᱸ, ᱟᱞᱮ ᱫᱚᱞᱮ ᱱᱮᱦᱚᱨ ᱞᱮᱫᱟ ᱡᱮ ᱩᱱᱤ ᱡᱟᱛᱮ ᱚᱠᱟᱴᱟᱜ ᱥᱚᱨᱠᱟᱨᱟᱜ ᱥᱤᱥᱴᱮᱢ ᱢᱮᱱᱟᱜᱼᱟ, ᱮᱨᱟ ᱫᱷᱚᱨᱟ ᱢᱟᱫᱽᱫᱷᱚᱢ ᱛᱮ ᱩᱱᱤ ᱦᱚᱸ ᱡᱟᱛᱮ ᱦᱮᱡ ᱫᱟᱲᱮᱭᱟᱜ ᱟᱨ ᱥᱤᱜᱽᱱᱮᱴᱚᱨᱤ ᱨᱮ ᱥᱮᱞᱮᱫ ᱫᱟᱲᱮᱭᱟᱜ ᱢᱮᱱᱛᱮ ᱫᱟᱹᱵᱤ ᱞᱮ ᱫᱚᱦᱚ ᱞᱮᱫᱟ᱾ ᱛᱚ ᱚᱱᱟᱨᱮ ᱢᱤᱫ ᱵᱟᱨ ᱯᱚᱞᱤᱴᱤᱠᱮᱞ ᱦᱚᱸ ᱢᱤᱫ ᱵᱟᱨ ᱠᱟᱛᱷᱟ ᱢᱮᱱᱟᱜᱼᱟ, ᱟᱨ ᱟᱭᱢᱟ ᱞᱮᱠᱟᱱᱟᱜ ᱚᱱᱠᱟᱱᱟᱜ ᱢᱤᱫ ᱵᱟᱨ ᱥᱚᱢᱚᱥᱥᱟ ᱠᱚ ᱩᱫᱩᱜ ᱟᱫ ᱞᱮᱭᱟ, ᱚᱱᱟ ᱫᱚ ᱟᱞᱮ ᱞᱮ ᱧᱮᱞ ᱡᱩᱛ ᱮᱫᱟ ᱦᱟᱸᱜ᱾ ᱟᱨ ᱪᱮᱫ ᱞᱮᱠᱟᱛᱮ ᱥᱚᱢᱵᱷᱚᱵᱚᱛᱚ ᱦᱩᱭᱩᱜᱼᱟ, ᱚᱱᱟ ᱱᱟᱦᱟᱜ ᱞᱮ ᱠᱩᱨᱩᱢᱩᱴᱩᱭᱮᱫᱟ ᱢᱮᱱᱛᱮ ᱠᱟᱛᱷᱟ ᱛᱷᱚᱲᱟ ᱜᱟᱱ ᱠᱚ ᱮᱢ ᱫᱚᱦᱚ ᱞᱮᱫᱟ᱾ ᱤᱱᱟᱹᱜᱮ᱾ 5.6 ᱨᱮ ᱚᱞ ᱢᱮᱱᱟᱜᱼᱟ ᱡᱮ ᱡᱟᱦᱟᱸᱭ ᱠᱮᱥ ᱢᱮᱱᱟᱜ ᱛᱟᱠᱚ, ᱞᱟᱹᱴᱩ ᱠᱮᱥ ᱢᱮᱱᱟᱜ ᱛᱟᱠᱚ, ᱩᱱᱠᱩᱣᱟᱜ ᱦᱚᱸ ᱱᱚᱨᱚᱢᱚᱜᱼᱟ ᱢᱮᱱᱛᱮ᱾ ᱦᱮᱸ, ᱚᱱᱟ ᱜᱮ, ᱢᱟᱱᱮ, ᱢᱚᱴᱟᱢᱩᱴᱤ ᱚᱱᱟ ᱨᱮᱭᱟᱜ ᱵᱤᱥᱚᱭ ᱛᱮᱫᱚ ᱛᱷᱚᱲᱟ ᱞᱟᱦᱟ ᱧᱚᱜ ᱞᱟᱝ ᱜᱟᱞᱢᱟᱨᱟᱣ ᱪᱟᱵᱟ ᱠᱤᱫᱟᱹᱧ᱾ ᱟᱫᱚ ᱮᱱ ᱨᱮᱦᱚᱸ, ᱵᱚᱞᱮ, ᱢᱮᱱᱟᱜ ᱠᱟᱨᱚᱱ ᱛᱮ ᱟᱞᱮ ᱦᱚᱸ ᱟᱥ ᱢᱮᱱᱟᱜ ᱛᱟᱞᱮᱭᱟ ᱡᱮ ᱥᱚᱨᱠᱟᱨ ᱯᱟᱥᱮᱡ ᱚᱱᱟ ᱨᱮᱭᱟᱜ ᱯᱚᱫᱚᱠᱷᱮᱯ, ᱟᱭᱤᱱᱜᱚᱛᱚ ᱵᱷᱟᱵᱮ ᱪᱮᱫ ᱞᱮᱠᱟᱛᱮ ᱩᱱᱤ ᱱᱚᱨᱚᱢ ᱧᱚᱜ ᱠᱟᱛᱮ ᱠᱮᱥ ᱠᱚ ᱟᱹᱜᱩ ᱫᱟᱲᱮᱣᱟᱭᱟ, ᱚᱱᱟ ᱫᱚ ᱟᱞᱮ ᱥᱮᱫ ᱠᱷᱚᱱ ᱦᱚᱸ ᱱᱮᱦᱚᱨ ᱛᱟᱦᱮᱱ ᱠᱟᱱᱟ᱾ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱡᱟᱛᱮ ᱩᱱᱤ ᱟᱹᱜᱩ ᱨᱮᱭᱟᱜ ᱠᱤᱱ ᱠᱩᱨᱩᱢᱩᱴᱩᱭ᱾ ᱟᱨ ᱟᱹᱫᱤᱵᱟᱹᱥᱤᱭᱟᱜ ᱥᱟᱱᱛᱤ ᱪᱩᱠᱛᱤ ᱨᱮ ᱚᱠᱟᱴᱟᱜ ᱫᱚ ᱠᱷᱟᱴᱚ ᱵᱟᱰᱚ ᱛᱷᱚᱲᱟ ᱜᱟᱱ ᱦᱩᱭ ᱟᱠᱟᱱ, ᱚᱱᱟ ᱡᱟᱛᱮ ᱯᱩᱨᱟᱹᱣ ᱞᱮᱱᱠᱷᱟᱡ ᱟᱨᱦᱚᱸ ᱵᱟᱹᱲᱛᱤ ᱨᱟᱹᱥᱠᱟᱹ ᱧᱚᱜ ᱵᱚᱱ ᱵᱩᱡᱷᱟᱹᱣ ᱠᱮᱭᱟ ᱢᱮᱱᱛᱮ ᱟᱥ ᱤᱧ ᱫᱚᱦᱚᱭᱟ᱾